ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱫᱷᱟᱹᱨᱛᱤ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱫᱷᱟᱹᱨᱛᱤ ᱨᱮᱱᱟᱜ ᱚᱠᱟᱴᱟᱝ ᱵᱩᱨᱩ ᱫᱤᱱᱟᱹᱢ ᱜᱮ ᱨᱩᱯ ᱮ ᱵᱚᱫᱚᱞ ᱛᱟᱭᱟ? ᱛᱮᱞᱟ, ᱫᱚᱠᱠᱷᱤᱱ ᱚᱥᱴᱨᱮᱞᱤᱭᱟ, ᱟᱭᱟᱨᱥ ᱨᱟᱠ ᱵᱩᱨᱩ᱾ 2 ᱱᱚᱢᱵᱚᱨ ᱠᱩᱠᱞᱤ, ᱫᱷᱟᱹᱨᱛᱤ ᱨᱮ ᱯᱩᱭᱞᱩ ᱦᱟᱣᱟᱭ ᱡᱟᱦᱟᱡᱽ ᱚᱠᱚᱭ ᱩᱰᱟᱹᱣ ᱞᱮᱫᱟ? ᱛᱮᱞᱟ, ᱚᱨᱵᱤᱞᱮ ᱨᱟᱭᱤᱴ, 17 ᱰᱤᱥᱮᱢᱵᱚᱨ 1903᱾ 3 ᱱᱚᱢᱵᱚᱨ ᱠᱩᱠᱞᱤ, ᱫᱷᱟᱹᱨᱛᱤ ᱨᱮ ᱛᱤᱱᱟᱹᱜ ᱜᱟᱱ ᱯᱟᱹᱨᱥᱤ ᱠᱚ ᱨᱚᱲ ᱮᱫᱟ? ᱛᱮᱞᱟ, 5000 ᱜᱟᱱ ᱯᱟᱹᱨᱥᱤ᱾ 4 ᱱᱚᱢᱵᱚᱨ ᱠᱩᱠᱞᱤ, ᱫᱷᱟᱹᱨᱛᱤ ᱨᱮᱱᱟᱜ ᱚᱠᱟᱴᱟᱝ ᱜᱟᱰᱟ ᱨᱮ ᱦᱟᱹᱠᱩ ᱵᱟᱝ ᱠᱚ ᱧᱟᱢᱚᱜᱼᱟ? ᱛᱮᱞᱟ, ᱡᱚᱨᱰᱟᱱ ᱜᱟᱰᱟ, ᱯᱷᱤᱞᱤᱥᱛᱤᱱ᱾ 5 ᱱᱚᱢᱵᱚᱨ ᱠᱩᱠᱞᱤ, ᱫᱷᱟᱹᱨᱛᱤ ᱨᱮ ᱥᱟᱱᱟᱢ ᱠᱷᱚᱱ ᱞᱟᱹᱴᱩ ᱵᱩᱞᱩᱝ ᱡᱷᱟᱨᱱᱟ ᱚᱠᱟᱨᱮ ᱢᱮᱱᱟᱜᱼᱟ? ᱛᱮᱞᱟ, ᱠᱮᱥᱯᱤᱭᱟᱱ ᱥᱤ, ᱨᱩᱥ ᱨᱮ᱾ 6 ᱱᱚᱢᱵᱚᱨ ᱠᱩᱠᱞᱤ, ᱫᱷᱟᱹᱨᱛᱤ ᱨᱮᱱᱟᱜ ᱚᱠᱟᱴᱟᱝ ᱯᱟᱹᱨᱥᱤ ᱨᱮ ᱰᱷᱮᱨ ᱟᱹᱲᱟᱹ ᱢᱮᱱᱟᱜᱼᱟ? ᱛᱮᱞᱟ, ᱤᱝᱨᱮᱡᱤ ᱯᱟᱹᱨᱥᱤ᱾ 7 ᱱᱚᱢᱵᱚᱨ ᱠᱩᱠᱞᱤ, ᱫᱷᱟᱹᱨᱛᱤ ᱨᱮᱱᱟᱜ ᱚᱠᱟᱴᱟᱝ ᱦᱟᱣᱟᱭ ᱟᱰᱰᱟ ᱰᱷᱮᱨ ᱵᱮᱥ ᱛᱟᱦᱮᱱ ᱠᱟᱱᱟ? ᱛᱮᱞᱟ, ᱥᱤᱠᱟᱜᱳ, ᱟᱢᱮᱨᱤᱠᱟ᱾ 8 ᱱᱚᱢᱵᱚᱨ ᱠᱩᱠᱞᱤ, ᱫᱷᱟᱹᱨᱛᱤ ᱨᱮ ᱛᱤᱱᱟᱹᱜ ᱜᱚᱴᱟᱝ ᱫᱮᱥ ᱢᱮᱱᱟᱜᱼᱟ? ᱛᱮᱞᱟ, 195 ᱜᱚᱴᱟᱝ᱾ 9 ᱱᱚᱢᱵᱚᱨ ᱠᱩᱠᱞᱤ, ᱫᱷᱟᱹᱨᱛᱤ ᱨᱮ ᱰᱷᱮᱨ ᱢᱚᱛᱫᱟᱛᱟ ᱚᱠᱟ ᱫᱤᱥᱚᱢ ᱨᱮ ᱢᱮᱱᱟᱜ ᱠᱚᱣᱟ? ᱛᱮᱞᱟ, ᱵᱷᱟᱨᱚᱛ ᱨᱮ᱾ 10 ᱱᱚᱢᱵᱚᱨ ᱠᱩᱠᱞᱤ, ᱫᱷᱟᱹᱨᱛᱤ ᱨᱮ ᱥᱟᱱᱟᱢ ᱠᱷᱚᱱ ᱞᱟᱹᱴᱩ ᱯᱨᱟᱭᱵᱷᱮᱴ ᱵᱮᱝᱠ ᱚᱠᱟᱨᱮ ᱢᱮᱱᱟᱜᱼᱟ? ᱛᱮᱞᱟ, ᱵᱮᱝᱠ ᱚᱯᱷ ᱟᱢᱮᱨᱤᱠᱟ᱾ 11 ᱱᱚᱢᱵᱚᱨ ᱠᱩᱠᱞᱤ, ᱫᱷᱟᱹᱨᱛᱤ ᱨᱮ ᱚᱠᱟᱴᱟᱝ ᱫᱤᱥᱚᱢ ᱨᱮ ᱢᱤᱫᱴᱟᱝ ᱜᱟᱰᱟ ᱦᱚᱸ ᱵᱟᱹᱱᱩᱜᱼᱟ? ᱛᱮᱞᱟ, ᱥᱟᱣᱫᱤ ᱟᱨᱚᱵ᱾ 12 ᱱᱚᱢᱵᱚᱨ ᱠᱩᱠᱞᱤ, ᱫᱷᱟᱹᱨᱛᱤ ᱨᱮᱱᱟᱜ ᱥᱟᱱᱟᱢ ᱠᱷᱚᱱ ᱞᱟᱹᱴᱩ ᱫᱚᱨᱭᱟ ᱫᱚ ᱚᱠᱟ ᱠᱟᱱᱟ? ᱛᱮᱞᱟ, ᱯᱨᱚᱥᱟᱱᱛ ᱢᱟᱦᱟᱥᱟᱜᱚᱨ᱾ 13 ᱱᱚᱢᱵᱚᱨ ᱠᱩᱠᱞᱤ, ᱫᱷᱟᱹᱨᱛᱤ ᱨᱮᱱᱟᱜ ᱥᱟᱱᱟᱢ ᱠᱷᱚᱱ ᱞᱟᱹᱴᱩ ᱵᱟᱸᱫᱷ ᱫᱚ ᱚᱠᱟ ᱠᱟᱱᱟ? ᱛᱮᱞᱟ, ᱵᱷᱟᱠᱷᱨᱟ ᱵᱟᱸᱫᱷ, ᱵᱷᱟᱨᱚᱛ᱾ 14 ᱱᱚᱢᱵᱚᱨ ᱠᱩᱠᱞᱤ, ᱫᱷᱟᱹᱨᱛᱤ ᱨᱮᱱᱟᱜ ᱥᱟᱱᱟᱢ ᱠᱷᱚᱱ ᱞᱟᱹᱴᱩ ᱯᱟᱨᱠ ᱫᱚ ᱚᱠᱟ ᱠᱟᱱᱟ? ᱛᱮᱞᱟ, ᱱᱮᱥᱱᱟᱞ ᱯᱟᱨᱠ, ᱟᱢᱮᱨᱤᱠᱟ᱾ 15 ᱱᱚᱢᱵᱚᱨ ᱠᱩᱠᱞᱤ, ᱥᱟᱱᱟᱢ ᱠᱷᱚᱱ ᱞᱟᱹᱴᱩ ᱢᱟᱦᱟᱫᱤᱯ ᱫᱚ ᱚᱠᱟ ᱠᱟᱱᱟ? ᱛᱮᱞᱟ, ᱮᱥᱤᱭᱟ ᱢᱟᱦᱟᱫᱤᱯ᱾